ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱡᱟᱦᱟᱸ ᱱᱤᱛᱚᱜ ᱡᱷᱟᱲᱠᱷᱚᱸᱰ ᱯᱚᱱᱚᱛ ᱨᱮ, ᱡᱟᱦᱟᱸ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱢᱟᱱᱚᱛᱟᱱ ᱪᱟᱹᱢᱯᱟᱹᱭ ᱥᱚᱨᱮᱱ ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱜ ᱡᱩᱣᱟᱹᱱ ᱠᱚᱜᱮ, ᱡᱟᱦᱟᱸ ᱛᱤᱱᱟᱹᱜ ᱚᱞ ᱯᱟᱲᱦᱟᱣ ᱟᱠᱟᱱ ᱡᱩᱣᱟᱹᱱ ᱠᱚᱜᱮ ᱢᱮᱱᱟᱜ ᱠᱚᱣᱟ, ᱩᱱᱠᱩ ᱵᱟᱠᱷᱨᱟ ᱱᱤᱛᱚᱜ ᱡᱷᱟᱲᱠᱷᱚᱸᱰ ᱯᱚᱱᱚᱛ ᱨᱮ ᱟᱹᱰᱤᱜᱟᱱ ᱪᱟᱹᱠᱨᱤ ᱵᱟᱦᱟᱞ ᱠᱚᱣᱟᱭ ᱢᱮᱱᱛᱮ ᱱᱚᱝᱠᱟᱱ ᱠᱟᱛᱷᱟ ᱠᱚ ᱟᱡ ᱯᱟᱦᱴᱟ ᱥᱮᱫ ᱠᱷᱚᱱ ᱟᱹᱰᱤ ᱫᱷᱟᱣ ᱟᱸᱡᱚᱢᱚᱜ ᱠᱟᱱᱟ, ᱥᱮ ᱱᱤᱛᱚᱜ ᱮᱠᱫᱚᱢ ᱱᱚᱣᱟ ᱤᱫᱤ ᱠᱟᱛᱮ ᱟᱹᱰᱤ ᱠᱩᱨᱩᱢᱩᱴᱩ ᱨᱮ ᱧᱮᱞᱚᱜ ᱠᱟᱱᱟ, ᱡᱟᱦᱟᱸ ᱫᱚ ᱱᱤᱛᱚᱜ ᱟᱹᱰᱤ ᱞᱚᱜᱚᱱ ᱜᱮ ᱦᱟᱸᱜ ᱟᱹᱰᱤ ᱜᱟᱱ ᱪᱟᱹᱠᱨᱤ ᱨᱮ ᱵᱟᱦᱟᱞ ᱠᱚᱣᱟ᱾ ᱚᱱᱠᱟᱜᱮ ᱡᱟᱦᱟᱸ ᱫᱚ ᱢᱤᱫᱴᱮᱡ ᱵᱟᱦᱟᱞᱤ ᱫᱚᱭ ᱚᱰᱚᱠ ᱠᱟᱫᱟ ᱥᱮ ᱢᱮᱱᱮᱫᱼᱟᱭ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱥᱟᱱᱟᱢ ᱥᱠᱩᱞ ᱠᱚᱨᱮ ᱜᱮ ᱢᱟᱥᱴᱟᱨ ᱵᱟᱦᱟᱞ ᱦᱩᱭᱩᱜᱼᱟ᱾ ᱥᱟᱶᱛᱮ ᱡᱟᱦᱟᱸ ᱫᱚ ᱟᱹᱫᱤᱵᱟᱹᱥᱤ ᱥᱟᱱᱛᱟᱞ ᱥᱚᱢᱟᱡᱽ ᱨᱮ ᱥᱮ ᱟᱹᱫᱤᱵᱟᱹᱥᱤ ᱴᱚᱴᱷᱟ ᱠᱚᱨᱮ ᱡᱟᱦᱟᱸ ᱡᱟᱱᱡᱟᱛᱤᱭᱮ ᱵᱷᱟᱥᱟ ᱢᱮᱱᱫᱚ ᱟᱭᱳ ᱟᱲᱟᱝ ᱛᱮ ᱯᱟᱲᱦᱟᱣ ᱠᱚ ᱨᱮᱭᱟᱜ ᱦᱚᱸ ᱱᱚᱝᱠᱟᱱ ᱢᱟᱪᱮᱫ ᱢᱟᱥᱴᱟᱨ ᱦᱚᱸᱭ ᱵᱟᱦᱟᱞᱤ ᱠᱚᱣᱟ ᱢᱮᱱᱛᱮ ᱱᱤᱛᱚᱜ ᱪᱟᱹᱢᱯᱟᱹᱭ ᱥᱚᱨᱮᱱᱮ ᱢᱮᱱ ᱮᱫᱟ᱾ ᱛᱚ ᱱᱚᱣᱟ ᱠᱚ ᱤᱫᱤ ᱠᱟᱛᱮ ᱡᱟᱦᱟᱸ ᱵᱟᱲᱟᱭ ᱧᱟᱢᱚᱜ ᱠᱟᱱᱟ, ᱱᱚᱣᱟ ᱠᱚ ᱤᱫᱤ ᱠᱟᱛᱮ ᱱᱤᱛᱚᱜ ᱱᱚᱝᱠᱟ ᱜᱮ ᱡᱟᱦᱟᱸᱭ ᱜᱚᱢᱠᱮ ᱫᱚᱭ ᱧᱮᱞᱚᱜ ᱠᱟᱱᱟ, ᱟᱹᱫᱤᱵᱟᱹᱥᱤ ᱥᱟᱱᱛᱷᱟᱞᱤ ᱵᱷᱟᱥᱟ ᱚᱞᱪᱤᱠᱤ ᱞᱤᱯᱤ ᱥᱤᱪᱷᱟ ᱟᱵᱷᱤᱭᱟᱱ ᱥᱮᱵᱟ ᱴᱨᱟᱥᱴ ᱯᱚᱱᱚᱛ ᱯᱟᱨᱥᱮ ᱟᱱᱚᱱᱫ ᱢᱩᱨᱢᱩ ᱱᱚᱣᱟ ᱠᱚ ᱤᱫᱤ ᱠᱟᱛᱮ ᱱᱤᱛᱚᱜ ᱥᱚᱨᱠᱟᱨ ᱴᱷᱮᱱ ᱢᱟᱝ ᱮ ᱫᱚᱦᱚᱭᱮᱫᱼᱟ ᱡᱮ ᱡᱷᱟᱲᱠᱷᱚᱸᱰ ᱯᱚᱱᱚᱛ ᱨᱮ ᱡᱟᱦᱟᱸᱭ ᱠᱚᱜᱮ ᱚᱞᱪᱤᱠᱤ ᱛᱮᱠᱚ ᱚᱞ ᱯᱟᱲᱦᱟᱣ ᱟᱠᱟᱱ, ᱚᱱᱠᱟᱱ ᱠᱚᱦᱚᱸ ᱱᱚᱣᱟ ᱢᱟᱪᱮᱫ ᱢᱟᱥᱴᱟᱨ ᱨᱮ ᱠᱚ ᱵᱟᱦᱟᱞᱚᱜ ᱢᱟ, ᱱᱚᱝᱠᱟᱱ ᱠᱟᱛᱷᱟ ᱠᱚ ᱤᱫᱤ ᱠᱟᱛᱮ ᱱᱤᱛᱚᱜ ᱥᱤᱨᱟᱹ ᱢᱚᱱᱛᱨᱤ ᱥᱟᱶ ᱮ ᱧᱟᱯᱟᱢ ᱠᱟᱛᱮ ᱱᱚᱣᱟ ᱠᱚᱭ ᱜᱟᱞᱚᱪ ᱜᱚᱴᱟ ᱠᱮᱜᱼᱟ᱾ ᱥᱟᱶᱛᱮ ᱫᱤᱯᱚᱠ ᱵᱤᱨᱩᱣᱟ ᱡᱟᱦᱟᱸᱭ ᱠᱟᱞᱭᱟᱱ ᱢᱚᱱᱛᱨᱤ, ᱩᱱᱤ ᱥᱟᱶ ᱦᱚᱸ ᱧᱟᱯᱟᱢ ᱠᱟᱛᱮ ᱱᱚᱣᱟ ᱠᱚ ᱠᱟᱛᱷᱟᱭ ᱜᱟᱞᱢᱟᱨᱟᱣ ᱠᱮᱫᱟ᱾ ᱱᱤᱛᱚᱜ ᱡᱟᱦᱟᱸ ᱛᱤᱱᱟᱹᱜ ᱜᱮ ᱱᱚᱣᱟ ᱡᱷᱟᱲᱠᱷᱚᱸᱰ ᱯᱚᱱᱚᱛ ᱨᱮ ᱚᱞ ᱪᱤᱠᱤ ᱛᱮ ᱚᱞ ᱯᱟᱲᱦᱟᱣ ᱟᱠᱟᱱ ᱡᱩᱣᱟᱹᱱ ᱯᱟᱹᱴᱷᱩᱣᱟᱹ ᱥᱮ ᱡᱩᱣᱟᱹᱱ ᱠᱩᱲᱤ ᱠᱚᱲᱟ ᱠᱚ ᱢᱮᱱᱟᱜ ᱠᱚᱣᱟ, ᱡᱚᱛᱚ ᱦᱚᱲ ᱱᱤᱭᱟᱹ ᱢᱟᱪᱮᱫ ᱢᱟᱥᱴᱟᱨ ᱵᱟᱦᱟᱞ ᱨᱮ ᱫᱟᱣ ᱠᱚ ᱧᱟᱢᱟ ᱢᱮᱱᱛᱮ ᱟᱱᱚᱱᱫ ᱢᱩᱨᱢᱩ ᱜᱚᱢᱠᱮ ᱥᱤᱨᱟᱹ ᱢᱚᱱᱛᱨᱤ ᱟᱨ ᱵᱟᱝ ᱫᱤᱯᱚᱠ ᱵᱮᱨᱣᱟ ᱴᱷᱮᱱ ᱱᱚᱣᱟ ᱠᱚ ᱤᱫᱤ ᱠᱟᱛᱮ ᱮ ᱜᱟᱞᱚᱪ ᱜᱚᱴᱟ ᱠᱮᱜᱼᱟ᱾ ᱟᱨ ᱚᱱᱛᱮ ᱠᱷᱚᱡ ᱡᱟᱦᱟᱸ ᱩᱱᱠᱤᱱ ᱦᱚᱸᱠᱤᱱ ᱦᱮᱸ ᱥᱟᱹᱨᱤᱭᱟᱫᱟ, ᱚᱱᱟ ᱤᱭᱟᱹᱛᱮ ᱱᱤᱛᱚᱜ ᱡᱷᱟᱲᱠᱷᱚᱸᱰ ᱯᱚᱱᱚᱛ ᱨᱮ ᱡᱟᱦᱟᱸᱭ ᱠᱚᱜᱮ ᱚᱞᱪᱤᱠᱤ ᱛᱮᱠᱚ ᱚᱞ ᱯᱟᱲᱦᱟᱣ ᱟᱠᱟᱱ, ᱩᱱᱠᱩ ᱞᱟᱹᱜᱤᱫ ᱢᱤᱫ ᱨᱟᱹᱥᱠᱟᱹ ᱠᱷᱚᱵᱚᱨ ᱜᱮ ᱠᱟᱱᱟ᱾ ᱡᱟᱦᱟᱸ ᱫᱚ ᱫᱮᱞᱟ, ᱡᱟᱦᱟᱸ ᱚᱱᱟ ᱯᱟᱨᱚᱢᱮᱱ 26 6, ᱢᱮᱱᱫᱚ 26 ᱡᱩᱱ 2024 ᱦᱤᱞᱳᱜ ᱫᱩᱢᱠᱟ ᱨᱮ ᱟᱱᱚᱱᱫ ᱢᱩᱨᱢᱩᱣᱟᱜ ᱯᱨᱮᱥ ᱠᱚᱱᱯᱷᱟᱨᱮᱱᱥ ᱦᱩᱭᱮᱱᱟ᱾ ᱛᱚ ᱚᱱᱟᱨᱮ ᱪᱮᱫ ᱠᱚ ᱠᱟᱛᱷᱟᱭ ᱞᱟᱹᱭ ᱟᱠᱟᱫᱟ ᱟᱱᱚᱱᱫ ᱢᱩᱨᱢᱩ, ᱫᱮᱞᱟ ᱚᱱᱟ ᱵᱚᱱ ᱟᱸᱡᱚᱢ ᱞᱮᱜᱮ᱾ आप सभी को नमस्कार। हमने जो माननीय मुख्यमंत्री चंपई सोरेन से मिला, मिलने के बाद हम लोग उससे मांग पत्र रखा है कि संथाली भाषा अलचिकी लिपि से ही पठन पाठन हो और संथाली जो डिग्री किया है संथाली लिपि से, उसे मान्यता दिया जाए, ट्रेनिंग सर्टिफिकेट का मान्यता दिया जाए। तो उन्होंने आश्वासन दिया कि ये सब हम करेंगे। और अच्छा पहल है, 3518 पद अभी सृजित किया है फिलहाल। हमने कल्याण विभाग दीपक बैरा से मिला, उससे मांग रखा है कि हम लोग 2016 से ये संगठन चला रहे हैं, ये संस्था चला रहे हैं और ये पूरे छः जिला में हम लोग युवक युवती को पढ़ा रहे हैं और सर्टिफिकेट भी वितरण किए हैं। इनके बारे में हमने साहब माननीय मंत्री को समझाया और बुझाया, सर, ये संस्था आदिवासी युवक युवतियों के लिए काम कर रही है, उत्थान के लिए, भाषा उत्थान के लिए काम कर रहे हैं, आप इसे सपोर्ट कीजिए, गोद में लीजिए और इन्हें मान्यता सर्टिफिकेट का वैलिडेशन दीजिए। तो उन्होंने आश्वासन दिया कि हम करेंगे और बहुत सारा चीज़ मांग किए हैं। उन्होंने रूम का भी जिक्र किया, हमने 12 ठो रूम दे रहा है, कंप्यूटर 200 पीस दे रहा है और जितना भी जो है पढ़ाई के संबंध में जो संस्था को चाहिए, सभी सामान का जो है हमने जिक्र किया। अभी उतना उल्लेख नहीं कर पा रहा हूँ। तो जो है बहुत सारा चीज़ जो है देने वाला है और इशू भी हो चुका है कल्याण विभाग से। तो माननीय कल्याण मंत्री को मैं बहुत बहुत धन्यवाद देना चाहता हूँ इस पहल के लिए, और सभी मंत्री ने इसके साथ विधानसभा अध्यक्ष से भी मिले, उन्होंने भी कहा कि हम लोग इस पहल को जल्द से जल्द करने का तैयारी में है और हम लोग जल्दी पूरा करेंगे।